ᱡᱚᱵ ᱟᱛᱳ ᱠᱚᱨᱮ ᱱᱚᱣᱟ ᱡᱤᱱᱤᱥ ᱟᱸᱡᱚᱢ ᱱᱟ, ᱡᱟᱦᱟᱸᱭ ᱧᱩᱨᱩ ᱠᱟᱛᱮ ᱨᱟᱠᱟᱵ ᱨᱩᱣᱟᱹᱲᱚᱜ ᱠᱟᱱᱟᱭ, ᱩᱱᱤ ᱜᱮ ᱡᱤᱛᱟᱹᱣ ᱵᱮᱱᱟᱣ ᱨᱮᱭᱟᱜ ᱫᱟᱲᱮ ᱛᱟᱦᱮᱱ ᱛᱟᱭᱟ᱾ ᱚᱨᱡᱩᱱ ᱱᱚᱣᱟ ᱠᱟᱛᱷᱟ ᱚᱱᱩᱵᱷᱚᱵ ᱛᱮ ᱪᱮᱫ ᱞᱮᱫᱟ, ᱥᱤᱨᱤᱯ ᱵᱟᱦᱨᱮ ᱠᱷᱚᱡ ᱫᱚ ᱵᱟᱝ, ᱵᱷᱤᱛᱤᱨ ᱠᱷᱚᱡ ᱠᱮᱴᱮᱡ ᱵᱮᱱᱟᱣ ᱦᱩᱭᱩᱜ ᱛᱟᱢᱟ᱾ ᱪᱮᱫᱟᱜ ᱠᱤ ᱫᱟᱨᱮ ᱨᱮᱭᱟᱜ ᱟᱥᱚᱞ ᱫᱟᱲᱮ ᱫᱚ ᱩᱱᱤᱭᱟᱜ ᱨᱮᱦᱮᱫ ᱠᱟᱱ ᱛᱟᱭᱟ᱾ ᱛᱚ ᱡᱚᱦᱟᱨ ᱜᱮ ᱥᱟᱱᱟᱢ ᱠᱚ, ᱟᱥᱟᱜ ᱠᱟᱱ ᱥᱟᱱᱟᱢ ᱱᱟᱯᱟᱭ ᱜᱮ ᱦᱮᱱᱟᱜ ᱯᱮᱭᱟ᱾ ᱡᱟᱦᱟᱸᱭ ᱜᱮ ᱱᱚᱣᱟ ᱵᱷᱤᱰᱤᱭᱳ ᱵᱮᱱᱟᱣ ᱜᱮᱭᱟ, ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱛᱚ ᱫᱮᱞᱟ ᱛᱮ ᱵᱷᱤᱰᱤᱭᱳ ᱵᱚᱱ ᱥᱩᱨᱩ ᱞᱟᱹᱜᱤᱫ᱾ ᱢᱤᱫ ᱥᱚᱢᱚᱭ ᱨᱮᱭᱟᱜ ᱠᱟᱛᱷᱟ ᱠᱟᱱᱟ, ᱢᱤᱫᱴᱮᱡ ᱟᱛᱳ ᱨᱮ ᱠᱚᱲᱟᱭ ᱛᱟᱦᱮᱸ ᱠᱟᱱᱟ, ᱧᱩᱛᱩᱢ ᱛᱟᱦᱮᱸ ᱠᱟᱱ ᱛᱟᱭᱟ ᱚᱨᱡᱩᱱ᱾ ᱩᱱᱤ ᱵᱚᱦᱩᱛ ᱪᱟᱞᱟᱠ ᱛᱟᱦᱮᱸ ᱠᱟᱱᱟᱭ, ᱩᱱᱤᱭᱟᱜ ᱠᱚᱯᱟᱞ ᱵᱚᱦᱩᱛ ᱠᱷᱟᱨᱟᱯ ᱛᱟᱦᱮᱸ ᱠᱟᱱ ᱛᱟᱭᱟ᱾ ᱵᱷᱟᱞᱮ ᱵᱷᱟᱞᱮ ᱠᱟᱹᱢᱤ ᱜᱷᱟᱹᱲᱤ ᱜᱮ ᱵᱟᱭ ᱞᱟᱦᱟ ᱫᱟᱲᱮᱭᱟᱜᱼᱟ᱾ ᱡᱚᱠᱷᱚᱱ ᱩᱱᱤ 18 ᱠᱞᱟᱥ ᱨᱮ ᱛᱟᱦᱮᱸ ᱠᱟᱱᱟ, ᱟᱪᱠᱟ ᱜᱮ ᱟᱡ ᱵᱟᱵᱟᱭ ᱱᱚᱥᱴᱚᱭᱮᱱᱟ᱾ ᱛᱚᱠᱷᱚᱱ ᱥᱟᱱᱟᱢ ᱚᱲᱟᱜ ᱨᱮᱭᱟᱜ ᱵᱷᱟᱨ ᱫᱚ ᱟᱡ ᱛᱮ ᱦᱮᱡ ᱮᱱᱟ᱾ ᱥᱠᱩᱞ ᱠᱚᱦᱚᱸ ᱵᱟᱹᱜᱤ ᱦᱩᱭᱮᱱ ᱛᱟᱭᱟ ᱟᱨ ᱠᱷᱮᱛ ᱠᱚᱨᱮ ᱠᱟᱹᱢᱤ ᱫᱷᱩᱨᱟᱹᱣ ᱮᱱᱟᱭ᱾ ᱞᱮᱠᱤᱱ ᱚᱨᱡᱩᱱ ᱦᱟᱨ ᱢᱟᱱᱟᱣ ᱣᱟᱞᱟ ᱜᱤᱫᱽᱨᱟᱹ ᱵᱟᱭ ᱛᱟᱦᱮᱸ ᱠᱟᱱᱟ᱾ ᱦᱟᱨ ᱧᱤᱫᱟᱹ ᱩᱱᱤ ᱟᱠᱟ ᱴᱷᱤᱠ ᱠᱟᱛᱮ ᱠᱤᱛᱟᱹᱵ ᱮ ᱧᱮᱞ ᱛᱟᱭᱟ ᱟᱨ ᱮ ᱯᱟᱲᱦᱟᱜᱼᱟ᱾ ᱟᱛᱳ ᱨᱮᱱ ᱦᱚᱲ ᱩᱱᱤᱭᱟᱜ ᱢᱚᱡᱟᱠ ᱠᱚ ᱚᱴᱟᱝ ᱛᱟᱭᱟ᱾ ᱟᱨ ᱱᱤᱛ ᱯᱟᱲᱦᱟᱣ ᱠᱟᱛᱮ ᱪᱮᱫ ᱦᱩᱭᱩᱜ ᱛᱟᱢᱟ ᱭᱟ? ᱱᱤᱛ ᱫᱚ ᱠᱷᱟᱹᱞᱤ ᱵᱟᱲᱜᱮ ᱨᱮ ᱱᱟᱦᱮᱞ ᱠᱚᱜᱮ ᱥᱤ ᱵᱟᱲᱟᱭ ᱢᱮ ᱟᱨ ᱪᱟᱥ ᱢᱮ᱾ ᱩᱱᱤ ᱢᱚᱱᱮ ᱠᱟᱫᱟ ᱠᱤ ᱢᱤᱫ ᱫᱤᱱ ᱦᱤᱞᱳᱜ ᱢᱟᱨᱟᱝ ᱠᱟᱹᱢᱤ ᱠᱟᱛᱮᱧ ᱩᱫᱩᱜ ᱠᱚᱣᱟ᱾ ᱢᱤᱫ ᱫᱤᱱ ᱢᱟᱨᱟᱝ ᱠᱚ ᱦᱚᱭ ᱵᱟᱨᱰᱚ ᱦᱮᱡ ᱮᱱᱟ, ᱟᱛᱳ ᱨᱮ ᱫᱟᱨᱮ ᱠᱚ ᱪᱟᱜᱟᱲ ᱠᱟᱛᱮ ᱨᱟᱹᱯᱩᱫ ᱪᱟᱵᱟᱭᱮᱱᱟ᱾ ᱞᱮᱠᱤᱱ ᱢᱤᱫᱴᱮᱡ ᱵᱟᱲᱮ ᱫᱟᱨᱮ ᱚᱱᱠᱟ ᱜᱮ ᱛᱤᱸᱜᱩ ᱠᱷᱚᱡ ᱛᱤᱸᱜᱩ ᱜᱮ ᱛᱟᱦᱮᱸᱭᱮᱱᱟ᱾ ᱛᱚ ᱚᱨᱡᱩᱱ ᱟᱡ ᱵᱟᱹᱵᱩ ᱜᱮ ᱠᱩᱞᱤᱭᱮ ᱠᱟᱱᱟ, "ᱵᱟᱹᱵᱩ, ᱱᱚᱣᱟ ᱫᱟᱨᱮ ᱫᱚ ᱪᱮᱠᱟᱛᱮ ᱵᱟᱧᱪᱟᱣ ᱮᱱᱟ? ᱡᱚᱵᱠᱤ ᱟᱭᱢᱟ ᱫᱟᱨᱮ ᱧᱩᱨ ᱮᱱᱟ ᱥᱮ ᱪᱟᱜᱟᱲ ᱮᱱᱟ, ᱱᱚᱣᱟ ᱫᱟᱨᱮ ᱫᱚ ᱪᱮᱠᱟᱛᱮ ᱵᱟᱧᱪᱟᱣ ᱮᱱᱟ?" ᱟᱡ ᱵᱟᱹᱵᱩ ᱢᱚᱱᱮ ᱢᱚᱱᱮᱛᱮ ᱞᱟᱸᱫᱟᱭᱮᱫᱟ ᱟᱨ ᱞᱟᱹᱭᱟᱭ ᱠᱟᱱᱟ, "ᱜᱚᱨᱚᱢ ᱦᱚᱭ ᱥᱟᱞᱟᱜ ᱡᱟᱦᱟᱸᱭ ᱫᱟᱨᱮ ᱞᱟᱹᱲᱦᱟᱹᱭᱟ, ᱚᱱᱟ ᱫᱚ ᱛᱤᱥ ᱜᱮ ᱵᱟᱝ ᱧᱩᱨᱩᱜᱼᱟ ᱥᱮ ᱨᱟᱹᱯᱩᱫᱚᱜᱼᱟ᱾ ᱟᱹᱰᱤ ᱞᱮᱠᱟᱱ ᱠᱮᱴᱮᱡ ᱫᱟᱨᱮ ᱠᱚ, ᱪᱮᱫᱟᱜ ᱠᱤ ᱵᱟᱲᱮ ᱫᱟᱨᱮ ᱫᱚ ᱚᱛ ᱵᱷᱤᱛᱤᱨ ᱨᱮ ᱨᱮᱦᱮᱫ ᱢᱚᱛᱚ ᱯᱟᱥᱱᱟᱜ ᱜᱮ, ᱯᱞᱟᱥ ᱨᱮ ᱩᱱᱤᱭᱟᱜ ᱡᱚᱨᱚ ᱦᱚᱸ ᱨᱮᱦᱮᱫ ᱠᱷᱚᱱ ᱵᱟᱭ ᱠᱚᱢᱟ᱾ ᱡᱟᱦᱟᱸ ᱛᱤᱱᱟᱹᱜ ᱫᱟᱨᱮ ᱢᱟᱨᱮᱜᱼᱟ, ᱡᱚᱨᱚ ᱩᱱᱤᱭᱟᱜ ᱩᱱᱟᱹᱜ ᱜᱮ ᱠᱮᱴᱮᱡᱚᱜᱼᱟ᱾ ᱚᱱᱟᱛᱮ ᱦᱚᱭ ᱫᱟᱜ ᱠᱚ ᱪᱤᱠᱟ ᱵᱟᱭ ᱫᱟᱲᱮᱭᱟᱭᱟ᱾" ᱚᱨᱡᱩᱱ ᱫᱚ ᱩᱱ ᱦᱤᱞᱳᱜ ᱠᱷᱚᱡ ᱵᱩᱡᱽ ᱠᱮᱫᱟᱭ, ᱟᱜᱟᱨ ᱤᱧ ᱵᱷᱤᱛᱤᱨ ᱠᱷᱚᱱ ᱠᱮᱴᱮᱡ ᱠᱮᱫᱟ, ᱫᱩᱱᱤᱭᱟᱹ ᱨᱮᱱᱟᱜ ᱚᱠᱟᱴᱟᱜ ᱦᱚᱭ ᱵᱷᱟᱨᱰᱚ ᱦᱚᱸ ᱵᱟᱭ ᱧᱩᱨ ᱫᱟᱲᱮᱭᱟᱹᱧᱟ᱾ ᱩᱱᱟᱹᱜ ᱫᱟᱜ ᱪᱟᱞᱟᱜ ᱠᱟᱱᱟ᱾ ᱚᱨᱡᱩᱱ ᱠᱷᱮᱛ ᱠᱚᱨᱮ ᱠᱟᱹᱢᱤ ᱠᱟᱹᱢᱤ ᱠᱟᱛᱮ ᱜᱮ ᱯᱟᱲᱦᱟᱣ ᱯᱩᱨᱟᱹ ᱠᱮᱫ ᱛᱟᱭᱟ᱾ ᱠᱤᱪᱷᱩ ᱵᱟᱨᱮ ᱧᱩᱨ ᱮᱱᱟ ᱩᱱᱤ, ᱠᱤᱪᱷᱩ ᱫᱚ ᱯᱚᱨᱤᱠᱠᱷᱟ ᱨᱮ ᱦᱚᱸᱭ ᱯᱷᱮᱞ ᱮᱱᱟ᱾ ᱯᱚᱭᱥᱟ ᱵᱟᱹᱱᱩᱜ ᱛᱟᱭᱟ ᱩᱱᱤ ᱴᱷᱮᱱ᱾ ᱦᱚᱲ ᱠᱚ ᱞᱟᱸᱫᱟᱭᱟ, ᱢᱮᱛᱟᱭᱟ ᱠᱚ, "ᱵᱟᱢ ᱫᱟᱲᱮᱭᱟᱜᱼᱟ, ᱵᱟᱹᱜᱤᱭᱟᱢ ᱯᱟᱲᱦᱟᱣ ᱠᱚᱫᱚ᱾" ᱞᱮᱠᱤᱱ ᱦᱟᱨ ᱵᱟᱨ ᱠᱟᱛᱷᱟ ᱟᱸᱡᱚᱢ ᱠᱟᱛᱮ ᱵᱟᱭ ᱵᱟᱛᱟᱣᱟ ᱟᱨ ᱥᱮ ᱚᱱᱟ ᱨᱮᱜᱮ ᱫᱷᱩᱨᱟᱹ ᱛᱟᱦᱮᱱᱟ᱾ ᱢᱩᱪᱟᱹᱫ ᱨᱮ ᱟᱠᱷᱤᱨᱠᱟᱨ ᱥᱤᱞᱮᱠᱥᱚᱱ ᱦᱩᱭᱮᱱ ᱛᱟᱭ ᱜᱮᱭᱟ᱾ ᱢᱤᱫ ᱫᱤᱱ ᱚᱱᱟ ᱟᱛᱳ ᱨᱮ ᱯᱟᱹᱦᱤᱞ ᱥᱚᱨᱠᱟᱨᱤ ᱠᱟᱹᱢᱤ ᱩᱱᱤᱭᱟᱜ ᱜᱮ ᱦᱩᱭᱮᱱ ᱛᱟᱭᱟ᱾ ᱵᱩᱡᱽ ᱧᱟᱢ ᱢᱮ, ᱢᱤᱫᱴᱮᱡ ᱨᱮᱠᱚᱨᱰ ᱮ ᱵᱮᱱᱟᱣ ᱠᱮᱫᱟ᱾ ᱜᱚᱴᱟ ᱠᱩᱞᱦᱤ ᱠᱚ ᱵᱩᱡᱽ ᱠᱮᱫᱟ, ᱚᱨᱡᱩᱱᱟᱜ ᱥᱚᱨᱠᱟᱨ ᱱᱚᱠᱨᱤ ᱧᱟᱢ ᱠᱮᱫᱟᱭ᱾ ᱟᱨ ᱠᱚ ᱢᱮᱱᱫᱟ, ᱡᱟᱦᱟᱸᱭ ᱜᱮ ᱢᱮᱦᱱᱚᱛ ᱡᱟᱹᱨᱤ ᱫᱚᱦᱚᱭᱟ ᱥᱮ ᱧᱩᱨ ᱠᱟᱛᱮ ᱨᱟᱠᱟᱵ ᱨᱩᱣᱟᱹᱲᱚᱜᱼᱟ, ᱩᱱᱤ ᱜᱮ ᱫᱟᱲᱮᱭᱟᱜᱼᱟ᱾ ᱠᱟᱹᱴᱤᱡ ᱜᱤᱫᱽᱨᱟᱹ ᱡᱚᱠᱷᱚᱱ ᱛᱟᱲᱟᱢ ᱪᱮᱫ ᱞᱟᱹᱜᱤᱫ ᱛᱤᱱᱟᱹᱜ ᱫᱚᱢ ᱪᱩᱠᱩ ᱧᱩᱨᱩᱜ, ᱛᱤᱱᱟᱹᱜ ᱫᱚᱢ ᱪᱩᱠᱩ ᱵᱤᱨᱤ, ᱛᱚᱵᱮ ᱜᱮ ᱛᱟᱲᱟᱢ ᱠᱚ ᱪᱮᱫ ᱛᱟᱦᱮᱱᱟ᱾ ᱚᱱᱠᱟ ᱜᱮ ᱡᱟᱦᱟᱱᱟᱜ ᱧᱟᱢ ᱞᱟᱹᱜᱤᱫ ᱥᱮ ᱡᱟᱦᱟᱱᱟᱜ ᱪᱮᱫ ᱞᱟᱹᱜᱤᱫ ᱭᱟ ᱥᱟᱠᱥᱮᱥᱯᱷᱩᱞ ᱵᱮᱱᱟᱣ ᱞᱟᱹᱜᱤᱫ ᱛᱤᱱᱟᱹᱜ ᱫᱚᱢ ᱪᱚᱢ ᱧᱩᱨᱩᱜᱼᱟ, ᱛᱤᱱᱟᱹᱜ ᱫᱚᱢ ᱪᱚᱢ ᱵᱤᱨᱤᱜᱼᱟ, ᱚᱱᱟ ᱫᱚ ᱟᱞᱚᱢ ᱞᱮᱠᱷᱟᱭᱟ᱾ ᱞᱮᱠᱷᱟ ᱞᱮᱠᱷᱟ ᱜᱮ ᱵᱟᱹᱲᱤᱡᱟ᱾ ᱡᱮᱢᱱᱤ ᱚᱨᱡᱩᱱ ᱟᱡᱛᱮ ᱚᱱᱩᱵᱷᱚᱵ ᱠᱮᱫᱟᱭ ᱥᱮ ᱵᱩᱡᱽ ᱠᱮᱫᱟ, ᱟᱢ ᱦᱚᱸ ᱚᱱᱠᱟ ᱜᱮ ᱵᱩᱡᱽ ᱢᱮ᱾ ᱥᱤᱨᱤᱯ ᱵᱟᱦᱨᱮ ᱠᱷᱚᱡ ᱫᱚ ᱵᱟᱝ, ᱢᱚᱱᱮ ᱵᱷᱤᱛᱤᱨ ᱠᱷᱚᱡ ᱠᱮᱴᱮᱡ ᱥᱮ ᱢᱚᱡᱽᱵᱩᱛ ᱵᱮᱱᱟᱣ ᱦᱩᱭᱩᱜ ᱛᱟᱢᱟ, ᱛᱚᱵᱮ ᱜᱮᱢ ᱞᱟᱦᱟ ᱫᱟᱲᱮᱭᱟᱜᱼᱟ᱾ ᱪᱟᱜ ᱠᱤ ᱟᱢ ᱡᱟᱦᱟᱸ ᱛᱤᱱᱟᱹᱜ ᱜᱮ ᱟᱢᱟᱜ ᱨᱮᱦᱮᱢ ᱠᱮᱴᱮᱡᱟ, ᱩᱱᱟᱹᱜ ᱜᱮ ᱟᱢ ᱠᱮᱴᱮᱡᱚᱜ ᱟᱢ᱾ ᱪᱮᱫ ᱢᱤᱫᱴᱮᱡ ᱚᱱᱠᱟᱱ ᱡᱤᱱᱤᱥ ᱠᱟᱱᱟ, ᱪᱮᱫ ᱢᱤᱫᱴᱮᱡ ᱚᱱᱠᱟᱱ ᱡᱤᱱᱤᱥ ᱠᱟᱱᱟ, ᱛᱤᱱᱟᱹᱜ ᱪᱚ ᱢᱩᱥᱤᱵᱚᱛ ᱦᱤᱡᱩᱜᱼᱟ, ᱛᱤᱱᱟᱹᱜ ᱪᱚ ᱦᱚᱲ ᱛᱟᱱᱟ ᱠᱚ ᱮᱢᱟᱢᱟ, ᱡᱟᱦᱟᱱ ᱡᱤᱱᱤᱥ ᱵᱷᱟᱞᱮ ᱠᱟᱹᱢᱤ ᱞᱟᱹᱜᱤᱫ ᱚᱱᱠᱟᱱ ᱡᱤᱱᱤᱥ ᱠᱟᱱᱟ, ᱛᱤᱱᱟᱹᱜ ᱦᱟᱞᱚᱛ ᱠᱷᱟᱨᱟᱯᱚᱜᱼᱟ, ᱛᱤᱱᱟᱹᱜ ᱪᱚ, ᱞᱮᱠᱤᱱ ᱟᱢᱟᱜ ᱨᱮᱦᱮᱫ ᱥᱮ ᱤᱨᱟᱫᱟ ᱠᱮᱴᱮᱡ ᱛᱟᱦᱮᱸᱱ ᱛᱟᱢᱟ ᱵᱟᱝ, ᱟᱢ ᱜᱮ ᱪᱚᱴ ᱥᱮᱫ ᱨᱟᱠᱟᱵ ᱞᱟᱹᱜᱤᱫ ᱚᱠᱚᱭ ᱜᱮ ᱵᱟᱠᱚ ᱨᱚᱠᱟ ᱫᱟᱲᱮᱭᱟᱢᱟ᱾ ᱢᱟ ᱛᱚᱵᱮ ᱵᱷᱤᱰᱤᱭᱳ ᱢᱩᱪᱟᱹᱫ ᱛᱮᱠᱚ ᱯᱮ ᱦᱮᱡ ᱠᱟᱱ ᱠᱷᱟᱡ ᱫᱚ ᱵᱷᱤᱰᱤᱭᱳ ᱚᱠᱟ ᱵᱩᱡᱽ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱡᱚᱦᱟᱨ ᱜᱮ᱾